ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱯᱩᱭᱞᱩ ᱯᱚᱭᱮᱱᱴ ᱫᱚ ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱫᱚᱥᱟᱨ ᱯᱚᱭᱮᱱᱴ, ᱫᱩᱞᱟᱹᱲ ᱫᱚ ᱵᱟᱭ ᱵᱟᱪᱷᱟᱣᱟ ᱦᱟᱲᱟᱢ ᱥᱮ ᱠᱚᱲᱟ, ᱫᱩᱞᱟᱹᱲ ᱫᱚ ᱵᱟᱭ ᱵᱟᱪᱷᱟᱣᱟ ᱦᱮᱸᱫᱮ ᱥᱮ ᱮᱥᱮᱞ, ᱫᱩᱞᱟᱹᱲ ᱫᱚ ᱵᱟᱭ ᱵᱟᱪᱷᱟᱣᱟ ᱵᱟᱝᱨᱩ ᱥᱮ ᱩᱥᱩᱞ, ᱫᱩᱞᱟᱹᱲ ᱫᱚ ᱵᱟᱭ ᱵᱟᱪᱷᱟᱣᱟ ᱪᱟᱢᱴᱟ ᱥᱮ ᱢᱚᱴᱟ᱾ ᱥᱟᱹᱨᱤᱜᱮ ᱵᱚᱭᱦᱟ ᱢᱤᱥᱤ ᱠᱚ, ᱫᱩᱞᱟᱹᱲ ᱢᱤᱫᱴᱟᱝ ᱱᱚᱝᱠᱟᱱ ᱡᱤᱱᱤᱥ ᱠᱟᱱᱟ, ᱩᱱᱤ ᱫᱚ ᱵᱟᱪᱷᱟᱣ ᱜᱮ ᱵᱟᱭ ᱵᱟᱪᱷᱟᱣᱟ᱾ ᱠᱷᱟᱹᱞᱤ ᱟᱵᱚ ᱜᱮᱵᱚᱱ ᱵᱟᱪᱷᱟᱣᱮᱫᱼᱟ ᱛᱤᱱᱟᱹᱜ ᱜᱟᱱ ᱛᱟᱨ, ᱟᱹᱰᱤ ᱜᱟᱱ ᱫᱚ ᱵᱟᱝ, ᱛᱤᱱᱟᱹᱜ ᱜᱟᱱ ᱛᱟᱨ᱾ ᱤᱧ ᱫᱚ ᱱᱚᱝᱠᱟᱱ ᱠᱩᱲᱤ ᱫᱚᱨᱠᱟᱨ, ᱤᱧ ᱫᱚ ᱱᱷᱟᱝᱠᱟᱱ ᱠᱩᱲᱤ ᱫᱚᱨᱠᱟᱨ, ᱠᱩᱲᱤ ᱦᱚᱸ ᱤᱧ ᱫᱚ ᱱᱚᱝᱠᱟᱱ ᱠᱚᱲᱟ ᱫᱚᱨᱠᱟᱨ, ᱨᱟᱡᱽᱠᱩᱢᱟᱨ ᱞᱮᱠᱟᱱ, ᱥᱟᱫᱚᱢ ᱛᱮᱠᱚ ᱦᱤᱡᱩᱜᱼᱟ, ᱦᱮᱱᱰᱥᱚᱢ ᱠᱚᱲᱟ᱾ ᱦᱮᱱᱟᱜ ᱠᱚᱣᱟ ᱠᱤᱪᱷᱩ ᱜᱟᱱ, ᱢᱮᱱᱠᱷᱟᱱ ᱢᱮᱠᱥᱤᱢᱟᱢ ᱫᱚ ᱫᱩᱞᱟᱹᱲ ᱫᱚ ᱵᱟᱭ ᱵᱟᱪᱷᱟᱣᱟᱭ ᱛᱮᱠᱚ ᱪᱟᱞᱟᱜ ᱠᱟᱱᱟ᱾ ᱢᱮᱱᱫᱚ ᱩᱱᱠᱩᱣᱟᱜ ᱡᱚᱲ ᱫᱚ ᱵᱷᱟᱹᱵᱤᱭᱟᱢ ᱪᱚᱴ ᱪᱟᱸᱫᱚ ᱜᱮ ᱢᱟᱱᱮ ᱯᱷᱤᱠᱥ ᱠᱟᱜᱼᱟᱭ, ᱟᱨ ᱵᱟᱠᱷᱟᱱ ᱪᱤᱠᱟᱹᱛᱮ ᱚᱱᱠᱟᱱ ᱠᱚ ᱫᱚᱠᱚ ᱡᱚᱲᱚᱜᱼᱟ? ᱛᱚ ᱚᱱᱠᱟᱱᱟᱜ ᱢᱤᱫᱴᱟᱝ ᱪᱤᱛᱟᱹᱨᱤᱧ ᱧᱮᱞ ᱦᱚᱪᱚᱭᱮᱫ ᱯᱮ ᱛᱟᱵᱚᱱᱟ, ᱧᱮᱞ ᱠᱟᱜ ᱠᱤᱱᱟ ᱯᱮ, ᱪᱮᱫᱟᱜ ᱥᱮ ᱥᱳᱥᱟᱞ ᱢᱤᱰᱤᱭᱟ ᱨᱮ ᱵᱷᱟᱭᱨᱟᱞ ᱡᱤᱱᱤᱥ ᱠᱟᱱᱟ ᱠᱤᱱ, ᱯᱷᱮᱥᱵᱩᱠ ᱠᱚᱨᱮ, ᱤᱱᱥᱴᱟᱜᱨᱟᱢ ᱠᱚᱨᱮ ᱠᱤᱱ ᱵᱷᱟᱭᱨᱟᱞ ᱟᱠᱟᱱᱟ᱾ ᱠᱟᱨᱚᱱ ᱫᱚ ᱦᱩᱭᱩᱜ ᱠᱟᱱᱟ, ᱠᱩᱲᱤ ᱴᱷᱮᱱ ᱱᱟᱥᱮᱱᱟᱜ ᱮ ᱴᱷᱤᱠ ᱴᱷᱟᱠ ᱜᱮᱭᱟᱭ, ᱢᱮᱱᱫᱚ ᱠᱚᱢ ᱵᱚᱭᱚᱥ ᱠᱩᱲᱤ ᱞᱮᱠᱟᱭ ᱧᱮᱞᱚᱜ ᱠᱟᱱᱟᱭ, ᱯᱷᱮᱥ ᱯᱷᱤᱜᱟᱨ ᱠᱚ ᱴᱷᱤᱠ ᱧᱚᱜ ᱜᱮᱭᱟ᱾ ᱢᱮᱱᱠᱷᱟᱱ ᱟᱡ ᱡᱟᱶᱟᱭ ᱡᱟᱦᱟᱸ, ᱩᱱᱤᱭᱟᱜ ᱯᱷᱮᱥ ᱯᱷᱤᱜᱟᱨ ᱧᱮᱞᱛᱮ ᱟᱨ ᱵᱟᱝ ᱩᱱᱤᱭᱟᱜ, ᱪᱮᱫ ᱤᱧ ᱞᱟᱹᱭᱟ, ᱩᱱᱤᱭᱟᱜ ᱵᱚᱭᱚᱥ ᱠᱚ ᱧᱮᱞᱛᱮ ᱰᱟᱺᱜᱩᱣᱟᱹ ᱠᱚᱲᱟ ᱠᱚᱫᱚ ᱢᱟᱱᱮ ᱛᱟᱣᱟᱜ ᱜᱩᱡᱩᱜ ᱥᱟᱱᱟ ᱠᱚᱣᱟ, ᱵᱟᱠᱷᱟᱡ ᱵᱤᱥ ᱧᱩ ᱠᱟᱛᱮ ᱜᱩᱡᱩᱜ ᱥᱟᱱᱟ ᱠᱚᱣᱟ, ᱵᱟᱠᱷᱟᱡ ᱫᱚᱠᱚ ᱞᱟᱹᱭᱟ, "ᱦᱟᱭ ᱨᱮ ᱤᱧᱟᱜ ᱠᱚᱯᱟᱞ ᱞᱤᱠᱷᱚᱱ, ᱪᱮᱫ ᱮᱢ ᱪᱤᱠᱟᱹ ᱠᱮᱜᱼᱟ ᱪᱚᱴ ᱪᱟᱸᱫᱚ?" ᱱᱚᱝᱠᱟ ᱠᱚ ᱵᱷᱟᱹᱵᱤᱭᱟ᱾ ᱞᱟᱸᱫᱟ ᱦᱚᱸᱢ ᱵᱩᱡᱷᱟᱹᱣᱟ, ᱨᱟᱨᱟᱜ ᱦᱚᱸ ᱥᱟᱱᱟᱢᱟ᱾ ᱛᱚ ᱚᱱᱟ ᱪᱤᱛᱟᱹᱨ ᱧᱮᱞ ᱛᱟᱵᱚᱱ ᱯᱮ, ᱱᱩᱠᱤᱱ ᱠᱟᱱᱟ ᱠᱤᱱ, ᱱᱩᱜᱼᱩ ᱱᱩᱠᱤᱱ ᱠᱟᱱᱟ ᱠᱤᱱ ᱩᱱᱠᱤᱱ ᱥᱳᱵᱷᱟᱜᱽᱭᱚ ᱦᱚᱲ ᱫᱚ᱾ ᱠᱚᱲᱟ ᱧᱮᱞᱮ ᱢᱮ, ᱠᱩᱲᱤ ᱧᱮᱞᱮ ᱢᱮ᱾ ᱠᱩᱲᱤ ᱢᱟ ᱠᱟᱨᱟᱢ ᱪᱷᱟᱹᱭᱞᱟᱹᱜ ᱞᱮᱠᱟ ᱵᱟᱠᱚ ᱞᱟᱹᱭᱟ, ᱟᱨ ᱠᱚᱲᱟ ᱫᱚ ᱦᱟᱲᱟᱢ ᱯᱟᱲᱜᱟ᱾ ᱭᱟ, ᱱᱟᱛᱮ ᱩᱵ ᱠᱚ ᱧᱩᱨ ᱪᱟᱵᱟᱭᱮᱱ ᱛᱟᱭᱟ᱾ ᱟᱫᱚ ᱡᱟᱦᱟᱸᱧ ᱛᱚᱨᱡᱚᱢᱟ ᱵᱟᱲᱟ ᱠᱮᱜᱼᱟ ᱟᱨ ᱵᱟᱝ ᱮᱴᱟᱜ ᱵᱷᱤᱰᱤᱭᱳ ᱠᱚᱧ ᱧᱮᱞ ᱠᱮᱜᱼᱟ, ᱛᱤᱱᱟᱹᱜ ᱥᱟᱹᱨᱤ ᱛᱤᱱᱟᱹᱜ ᱠᱷᱟᱹᱞᱤ ᱦᱟᱸᱜ ᱵᱟᱹᱧ ᱵᱟᱲᱟᱭᱟ᱾ ᱡᱟᱹᱦᱩ ᱠᱚ ᱞᱟᱹᱭᱮᱜᱼᱟ ᱱᱩᱭ ᱫᱚ ᱪᱷᱩᱴᱠᱤ ᱠᱟᱱ ᱛᱟᱭᱟᱭ᱾ ᱟᱪᱪᱷᱟ, ᱴᱷᱤᱠ ᱜᱮᱭᱟ, ᱪᱷᱩᱴᱠᱤ ᱠᱟᱱᱟ, ᱢᱟᱨᱟᱝ ᱮᱨᱟ ᱢᱤᱫᱴᱟᱝ ᱢᱮᱱᱟᱭ ᱛᱟᱭᱟ᱾ ᱢᱟᱱᱮ ᱩᱱᱤ ᱵᱩᱰᱷᱤ ᱫᱚ ᱟᱡ ᱥᱟᱞᱟᱜ ᱮ ᱡᱚᱲᱚᱜᱼᱟᱭ, ᱩᱱᱤ ᱵᱩᱰᱷᱤ ᱫᱚ᱾ ᱢᱟᱱᱮ ᱱᱩᱭ ᱡᱟᱦᱟᱸ ᱞᱮᱠᱟ ᱯᱩᱴᱨᱩ ᱵᱚᱦᱚᱜ, ᱦᱟᱹᱱᱤ ᱵᱩᱰᱷᱤ ᱦᱚᱸ ᱮᱡᱽ ᱧᱚᱜ ᱜᱮᱭᱟᱭ, ᱩᱱᱠᱤᱱ ᱫᱚᱠᱤᱱ ᱴᱷᱤᱠ ᱜᱮᱭᱟ᱾ ᱢᱮᱱᱠᱷᱟᱱ ᱡᱚ ᱱᱤᱛᱤᱡ ᱠᱩᱲᱤ ᱚᱠᱚᱭ ᱪᱷᱩᱴᱠᱤ ᱡᱮ ᱥᱮᱴᱮᱨ ᱟᱠᱟᱱᱟᱭ, ᱛᱚ ᱱᱩᱭ ᱫᱚ ᱴᱳᱴᱟᱞ ᱵᱟᱭ ᱡᱚᱲ ᱞᱮᱱᱟᱭ, ᱚᱱᱟ ᱠᱷᱟᱹᱛᱤᱨ ᱨᱟᱨᱟᱜ ᱜᱚᱡ ᱜᱮ ᱥᱟᱱᱟᱢᱟ ᱰᱟᱺᱜᱩᱣᱟᱹ ᱠᱚᱲᱟ ᱠᱚ᱾ ᱛᱚ ᱱᱚᱣᱟ ᱢᱟ ᱢᱤᱫᱴᱟᱝ ᱪᱤᱛᱟᱹᱨ ᱥᱳᱥᱟᱞ ᱢᱤᱰᱤᱭᱟ ᱨᱮᱱᱟᱜ᱾ ᱟᱨᱦᱚᱸ ᱚᱱᱠᱟ ᱟᱨ ᱢᱤᱫᱴᱟᱝ ᱤᱧ ᱟᱸᱡᱚᱢ ᱞᱮᱜᱼᱟ, ᱚᱱᱟ ᱦᱚᱸ ᱢᱤᱫᱴᱟᱝ ᱟᱵᱚ ᱵᱷᱚᱸᱡᱽ ᱫᱤᱥᱚᱢ ᱨᱮᱱᱟᱜ ᱜᱷᱚᱴᱚᱱᱟ ᱠᱟᱱᱟ᱾ ᱢᱤᱫᱴᱟᱝ ᱠᱚᱲᱟ ᱯᱩᱱᱭᱟᱹ ᱮᱨᱟ ᱠᱟᱣᱱᱟ᱾ ᱟᱪᱪᱷᱟ, ᱯᱮᱭᱟ ᱮᱨᱟ ᱡᱟᱦᱟᱸᱭ ᱠᱚᱨᱟᱣ ᱛᱟᱦᱮᱸᱫ, ᱩᱱᱠᱩ ᱢᱟ ᱴᱷᱤᱠ ᱴᱷᱟᱠ ᱮᱡᱽ ᱠᱚᱵᱷᱚᱨ ᱮᱱ ᱛᱟᱠᱚᱣᱟ, ᱟᱡ ᱥᱟᱞᱟᱜ ᱠᱚ ᱡᱚᱲ ᱮᱱᱟ᱾ ᱢᱮᱱᱠᱷᱟᱱ ᱱᱩᱭ ᱡᱮ 4 ᱱᱚᱢᱵᱚᱨ ᱮᱨᱟ ᱡᱟᱦᱟᱸᱭ ᱟᱹᱜᱩ ᱠᱮᱫᱮ, ᱩᱱᱤ ᱢᱟ ᱯᱤᱭᱳᱨ ᱰᱟᱺᱜᱩᱣᱟᱹ ᱠᱩᱲᱤ, ᱢᱟᱱᱮ ᱠᱚᱢ ᱮᱡᱽ ᱠᱩᱲᱤ᱾ ᱦᱟᱹᱱᱤ ᱪᱷᱟᱲᱟ ᱫᱚ ᱟᱡᱤᱡ ᱦᱚᱯᱚᱱ ᱮᱨᱟ ᱞᱮᱠᱟᱭ ᱧᱮᱞ ᱮᱱᱟᱭ᱾ ᱛᱚ ᱚᱱᱮ ᱡᱮ ᱡᱚᱲ, ᱚᱱᱮ ᱚᱱᱟ ᱡᱚᱲ ᱧᱮᱞᱛᱮ ᱟᱫᱚ ᱰᱟᱺᱜᱩᱣᱟᱹ ᱠᱚᱲᱟ ᱪᱮᱫᱟᱜ ᱵᱟᱢ, ᱢᱟᱱᱮ ᱥᱩᱞᱩᱡ ᱠᱚ ᱩᱫ ᱠᱟᱛᱮ ᱮᱢ ᱜᱩᱡᱩᱜᱼᱟ, ᱠᱷᱟᱨᱟᱜ ᱠᱚ ᱩᱫ ᱠᱟᱛᱮ ᱮᱢ ᱜᱩᱡᱩᱜᱼᱟ? ᱢᱟᱥᱮ ᱞᱟᱹᱭ ᱢᱮ᱾ ᱚᱱᱟ ᱠᱚ ᱩᱫ ᱠᱟᱛᱮ, ᱦᱚᱴᱚᱜ ᱠᱚ ᱡᱟᱢ ᱠᱟᱛᱮ ᱜᱚᱡ ᱥᱟᱱᱟᱢᱟ᱾ ᱪᱤᱱᱛᱟᱹᱢ ᱵᱩᱡᱷᱟᱹᱣᱟ, ᱦᱟᱦᱟᱲᱟ ᱦᱚᱸᱢ ᱵᱩᱡᱷᱟᱹᱣᱟ᱾ ᱪᱮᱫ ᱮᱢ ᱪᱤᱠᱟᱹ ᱫᱟᱲᱮᱭᱟᱜᱼᱟ ᱞᱟᱹᱭᱟᱢ? ᱮᱭ ᱥᱟᱞᱟ, ᱤᱧᱟᱹᱜ ᱠᱚᱯᱟᱲ ᱨᱮᱜᱮ ᱵᱟᱹᱱᱩᱜ ᱠᱚᱣᱟ᱾ ᱱᱚᱣᱟ ᱫᱚ ᱮᱠᱪᱩᱭᱮᱞᱤ ᱰᱟᱺᱜᱩᱣᱟᱹ ᱠᱚᱲᱟ ᱯᱷᱤᱞᱤᱝᱥ ᱤᱧ ᱞᱟᱹᱭᱟ᱾ ᱡᱚᱛᱚ ᱦᱚᱲ ᱵᱚᱱ ᱞᱟᱹᱭᱟ ᱥᱮ, ᱪᱚᱨᱚᱠ ᱧᱚᱜ ᱠᱩᱲᱤ, ᱦᱟᱝᱠᱟᱱ ᱠᱩᱲᱤ, ᱱᱷᱟᱝᱠᱟᱱ ᱠᱩᱲᱤ᱾ ᱠᱩᱲᱤ ᱦᱚᱸᱠᱚ ᱞᱟᱹᱭᱟ, ᱦᱟᱝᱠᱟᱱ ᱠᱚᱲᱟ, ᱦᱟᱝᱠᱟᱱ ᱠᱚᱲᱟ᱾ ᱡᱩᱫᱤ ᱠᱩᱲᱤ ᱱᱚᱝᱠᱟᱱᱤᱡ ᱮ ᱯᱟᱲᱟᱣ ᱡᱚᱝᱟᱜᱼᱟᱭ, ᱚᱠᱚᱭ ᱵᱟᱪᱷᱟᱭ ᱠᱷᱟᱡ, ᱢᱟᱱᱮ ᱡᱟᱦᱟᱸᱭ ᱠᱩᱲᱤ ᱦᱟᱸᱜ ᱮ ᱵᱟᱪᱷᱟᱭᱮᱫ ᱠᱚᱣᱟᱭ, ᱩᱱᱤ ᱡᱩᱫᱤ ᱱᱚᱝᱠᱟᱱ ᱠᱚᱲᱟᱭ ᱯᱟᱲᱟᱣ ᱡᱚᱝᱟᱜᱼᱟᱭ ᱥᱮ, ᱛᱟᱣᱟᱜ ᱛᱟᱣᱟᱜ ᱛᱮ ᱫᱤᱱ ᱪᱟᱞᱟᱜ ᱛᱮ, ᱢᱟᱱᱮ ᱟᱡ ᱱᱤᱡᱮ ᱱᱤᱡᱮ ᱛᱮ ᱛᱟᱣᱟᱜᱚᱜᱼᱟᱭ᱾ ᱫᱤᱱ ᱪᱟᱞᱟᱜ ᱛᱟᱭᱟ, ᱞᱟᱹᱭᱟᱭ, "ᱪᱮᱫ ᱤᱧ ᱵᱷᱩᱞᱟᱱ ᱛᱟᱦᱮᱸᱜᱼᱟ, ᱱᱩᱭ ᱠᱚᱲᱟ ᱨᱮᱠᱚ ᱡᱟᱶᱟᱭ ᱠᱤᱫᱤᱧᱟ᱾" ᱢᱟᱱᱮ ᱢᱤᱫᱴᱮᱡ ᱡᱚᱲ ᱢᱮᱱᱟᱜ ᱠᱟᱜᱼᱟ, ᱢᱤᱫᱴᱮᱡ ᱡᱚᱲ ᱢᱮᱱᱟᱜ ᱠᱟᱜᱼᱟ, ᱦᱚᱸ ᱩᱱᱠᱤᱱ ᱫᱚ ᱴᱷᱤᱠ ᱴᱷᱟᱠ ᱠᱤᱱ ᱧᱮᱞᱚᱜᱼᱟ ᱛᱤᱨᱤ ᱯᱩᱨᱩᱥ ᱨᱮ᱾ ᱟᱨ ᱵᱤᱡᱚᱲ ᱞᱮᱠᱟᱱ ᱠᱤᱱᱮᱢ ᱡᱚᱲᱚᱜ ᱠᱷᱟᱱ ᱫᱚ ᱪᱤᱠᱟᱹᱛᱮ ᱜᱟᱱᱚᱜᱼᱟ? ᱠᱚᱲᱟ ᱧᱮᱞᱮ ᱢᱮ, ᱠᱩᱲᱤ᱾ ᱟᱪᱪᱷᱟ, ᱱᱩᱠᱤᱱᱟᱜ ᱴᱩᱭᱤᱥᱴ ᱯᱚᱭᱮᱱᱴ ᱦᱩᱭᱩᱜ ᱠᱟᱱᱟ, ᱠᱩᱲᱤ ᱫᱚ ᱯᱟᱞᱮ ᱥᱳᱥᱟᱞ ᱢᱤᱰᱤᱭᱟ ᱠᱚᱨᱮ ᱩᱱᱟᱹᱜ ᱵᱟᱝ ᱦᱮᱡ ᱥᱟᱱᱟᱭᱮ ᱠᱟᱱᱟ, ᱠᱟᱹᱴᱤᱡ ᱠᱚ ᱵᱟᱫᱽᱫᱷᱚᱭᱮ ᱠᱟᱱᱟ, ᱚᱱᱠᱟᱧ ᱵᱩᱡᱷᱟᱹᱣᱟ᱾ ᱢᱮᱱᱠᱷᱟᱱ ᱠᱚᱲᱟ, ᱱᱮ ᱠᱮᱢᱮᱨᱟ ᱚᱱ ᱢᱮ ᱟᱨ ᱫᱮᱞᱟ ᱦᱤᱡᱩᱜ ᱢᱮ, ᱠᱷᱟᱹᱞᱤ ᱜᱚᱦᱚᱲ ᱵᱟᱲᱟᱭᱟᱭ, ᱟᱹᱲᱩᱵ ᱵᱟᱲᱟᱭᱟᱭ, ᱪᱤᱠᱟᱹ ᱵᱟᱲᱟᱭᱟᱭ, ᱞᱟᱡᱟᱣ ᱥᱮ ᱥᱚᱨᱚᱢ, ᱵᱟᱯ ᱨᱮ ᱵᱟᱯ ᱨᱮ᱾ ᱟᱫᱚ ᱵᱟᱝᱟ, ᱢᱟᱱᱮ ᱥᱤᱪᱩᱭᱮᱥᱚᱱ ᱤᱫᱤ ᱠᱟᱛᱮᱫ ᱦᱟᱸᱜ ᱤᱧ ᱞᱟᱹᱭᱮᱜᱼᱟ ᱱᱚᱣᱟ ᱫᱚ᱾ ᱦᱚᱸ, ᱠᱚᱲᱟ ᱠᱩᱲᱤ ᱱᱟᱣᱟ ᱱᱟᱣᱟ ᱵᱤᱱ ᱵᱟᱯᱞᱟ ᱟᱠᱟᱱᱟ, ᱚᱱᱟ ᱫᱚ ᱴᱷᱤᱠ ᱜᱮᱭᱟ, ᱚᱱᱟ ᱜᱚᱦᱚᱲ ᱜᱚᱯᱚᱲ, ᱚᱱᱟ ᱠᱚᱫᱚ ᱪᱟᱞᱟᱜ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱱᱚᱜᱼᱚ ᱱᱚᱝᱠᱟᱱ ᱮᱡᱽ ᱮᱱ ᱯᱚᱨᱮ, ᱱᱚᱜᱼᱚᱭ ᱡᱮ ᱠᱚᱲᱟ ᱮᱡᱽ ᱡᱟᱦᱟᱸᱧ ᱞᱟᱹᱭᱮᱜᱼᱟ, ᱩᱵ ᱠᱚ ᱧᱩᱨ ᱪᱟᱵᱟ ᱟᱠᱟᱱ ᱛᱟᱭᱟ, ᱟᱨ ᱢᱤᱫᱴᱟᱝ ᱮᱢ ᱵᱟᱯᱞᱟ ᱟᱠᱟᱱᱟ ᱯᱩᱨᱟᱹ, ᱢᱟᱱᱮ ᱪᱮᱫ ᱤᱧ ᱞᱟᱹᱭᱟ, ᱠᱩᱪᱤ ᱠᱩᱲᱤ, ᱟᱨ ᱩᱱᱤ ᱤᱫᱤ ᱠᱟᱛᱮ ᱱᱤᱛ ᱥᱳᱥᱟᱞ ᱢᱤᱰᱤᱭᱟ ᱨᱮ ᱵᱷᱟᱭᱨᱟᱞᱚᱜ ᱵᱟᱠᱷᱨᱟ ᱥᱮ ᱟᱨ ᱪᱮᱫ ᱵᱟᱠᱷᱨᱟ, ᱡᱮ ᱠᱚᱢᱮᱱᱴ ᱠᱚᱫᱚᱭ ᱯᱟᱲᱦᱟᱣᱮᱫᱼᱟᱭ ᱥᱮ ᱵᱟᱝᱟ, ᱱᱩᱭ ᱡᱮ ᱠᱚᱢᱮᱱᱴ ᱟᱭ ᱠᱟᱱᱟ ᱠᱚ, ᱪᱤᱱᱛᱟᱹ ᱜᱮᱢ ᱵᱩᱡᱷᱟᱹᱣᱟ᱾ ᱛᱚ ᱱᱚᱝᱠᱟ ᱦᱩᱭᱩᱜ ᱠᱟᱱᱟ᱾ ᱛᱟᱞᱟᱨᱮ ᱢᱤᱫᱴᱟᱝ ᱵᱷᱤᱰᱤᱭᱳ ᱵᱷᱟᱭᱨᱟᱞ ᱞᱮᱱᱟ ᱟᱵᱚ ᱥᱟᱱᱛᱟᱲ ᱦᱚᱲᱟᱜ᱾ ᱛᱚ ᱛᱟᱭᱚᱢ ᱛᱮᱠᱚ ᱵᱟᱲᱟᱭ ᱠᱮᱜᱼᱟ, ᱵᱟᱝᱟ, ᱩᱱᱤ ᱫᱚ ᱟᱡ ᱡᱟᱶᱟᱭ ᱫᱚ ᱵᱟᱝ ᱠᱟᱱᱟᱭ, ᱩᱱᱤ ᱫᱚ ᱟᱡ ᱜᱚᱲᱚᱢ ᱦᱟᱲᱟᱢ ᱠᱟᱱᱟᱭ᱾ ᱱᱚᱝᱠᱟ ᱜᱮ ᱵᱷᱤᱰᱤᱭᱳ ᱠᱤᱱ ᱵᱮᱱᱟᱣᱮᱫ ᱛᱟᱦᱮᱸᱫ, ᱚᱱᱟ ᱫᱚ ᱠᱞᱤᱭᱟᱨ ᱮᱱᱟ᱾ ᱢᱮᱱᱠᱷᱟᱱ ᱱᱩᱠᱤᱱᱟᱜ ᱠᱮᱥ ᱨᱮᱫᱚ ᱵᱟᱝ ᱠᱞᱤᱭᱟᱨ ᱟᱠᱟᱱᱟ, ᱱᱩᱠᱤᱱ ᱫᱚ ᱥᱟᱹᱨᱤ ᱨᱮᱜᱮ ᱛᱤᱨᱤ ᱯᱩᱨᱩᱥ ᱠᱟᱱᱟ ᱠᱤᱱ᱾ ᱟᱹᱰᱤ ᱜᱟᱱ ᱵᱷᱤᱰᱤᱭᱳᱧ ᱧᱮᱞ ᱠᱟᱜᱼᱟ, ᱟᱨ ᱡᱷᱚᱛᱚ ᱵᱷᱤᱰᱤᱭᱳ ᱨᱮᱜᱮ ᱱᱚᱝᱠᱟ ᱜᱮ ᱜᱚᱦᱚᱲ ᱟᱹᱜᱩᱭᱟᱭ, ᱟᱹᱲᱩᱵ ᱧᱚᱜᱮᱭᱟᱭ, ᱛᱩᱞ ᱵᱟᱲᱟᱭᱟᱭ, ᱜᱷᱚᱬᱟ ᱵᱟᱲᱟᱭᱟᱭ, ᱱᱤᱝᱠᱟᱹ ᱜᱮ᱾ ᱟᱨ ᱠᱩᱲᱤ ᱫᱚ ᱠᱟᱹᱴᱤᱡ ᱮ ᱱᱤᱝᱠᱟᱹ ᱵᱟᱲᱟᱜᱼᱟᱭ, ᱵᱟᱭ ᱨᱮᱵᱮᱱ ᱥᱟᱹᱵᱤᱛᱚᱜᱼᱟᱭ᱾ ᱟᱨ ᱠᱚᱲᱟ ᱯᱩᱨᱟᱹ ᱯᱷᱩᱞ ᱢᱩᱰ ᱨᱮ, ᱠᱚᱲᱟ ᱫᱚ ᱯᱷᱩᱞ ᱡᱚᱥ ᱨᱮ᱾ ᱪᱮᱫ ᱮᱢ ᱢᱮᱱᱟ? ᱟᱫᱚ ᱱᱚᱣᱟ ᱵᱟᱠᱚ ᱞᱟᱹᱭᱟ ᱨᱚᱵ ᱱᱮ ᱵᱟᱱᱟ ᱫᱤ ᱡᱳᱲᱤ, ᱢᱮᱱᱫᱚ ᱯᱟᱞᱮ ᱛᱟᱨ ᱪᱚᱴ ᱪᱟᱸᱫᱚ ᱜᱮ ᱱᱩᱠᱤᱱᱟᱜ ᱡᱳᱲᱤ ᱵᱮᱱᱟᱣ ᱟᱠᱟᱫ᱾ ᱦᱟᱱᱛᱮ ᱠᱷᱚᱡ ᱵᱮᱱᱟᱣ ᱠᱟᱛᱮ ᱡᱳᱲᱤ ᱯᱟᱞᱮ ᱫᱷᱟᱹᱨᱛᱤ ᱯᱩᱨᱤ ᱛᱮ ᱥᱮᱴᱮᱨ ᱟᱠᱟᱱᱟ᱾ ᱤᱱᱟᱹ ᱛᱟᱭᱚᱢ ᱱᱩᱠᱤᱱᱟᱜ ᱡᱳᱲᱤ ᱱᱟᱦᱟᱰᱮ ᱠᱚᱱᱮᱠᱥᱚᱱ ᱦᱩᱭ ᱟᱠᱟᱱᱟ᱾ ᱟᱫᱚ ᱡᱟᱦᱟᱸ ᱜᱚᱫ ᱟᱠᱟᱱ ᱜᱮ, ᱡᱟᱦᱟᱸ ᱞᱮᱠᱟᱱ ᱡᱳᱲᱤ ᱜᱮ ᱦᱟᱸᱜ ᱪᱚᱴ ᱪᱟᱸᱫᱚᱭ ᱵᱮᱱᱟᱣ ᱠᱟᱜᱼᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱟᱵᱚᱛᱮ ᱚᱠᱟ ᱞᱮᱠᱟᱱ ᱡᱳᱲᱤ ᱵᱚᱱ ᱵᱮᱱᱟᱣ ᱫᱟᱲᱮᱭᱟᱜᱼᱟ, ᱟᱵᱚᱛᱮ ᱟᱹᱰᱤ ᱜᱟᱱ ᱡᱳᱲᱤ ᱵᱚᱱ ᱵᱮᱱᱟᱣ ᱫᱟᱲᱮᱭᱟᱜᱼᱟ᱾ ᱟᱫᱚ ᱚᱱᱟ ᱫᱚ ᱦᱩᱭᱩᱜ ᱠᱟᱱᱟ ᱧᱮᱞ ᱡᱚᱝ ᱛᱮ, ᱧᱮᱞ ᱡᱚᱝ ᱛᱮ ᱴᱷᱤᱠ ᱴᱷᱟᱠ ᱡᱩᱫᱤᱢ ᱧᱮᱞᱚᱜ ᱠᱟᱱᱟ, ᱛᱚᱵᱮ ᱫᱚ ᱴᱷᱤᱠ ᱜᱮᱭᱟ᱾ ᱢᱮᱱᱫᱚ ᱦᱚᱸ, ᱩᱱᱤ ᱠᱚᱲᱟᱴᱟ ᱴᱷᱤᱠ ᱜᱮ ᱧᱮᱞᱚᱜ ᱠᱟᱱᱟᱭ, ᱠᱩᱲᱤᱴᱟ ᱦᱚᱸ ᱴᱷᱤᱠ ᱜᱮ, ᱦᱚᱸ, ᱢᱚᱴᱟᱢᱩᱴᱤ ᱠᱤᱱ ᱡᱚᱲᱚᱜᱼᱟ᱾ ᱡᱮ ᱛᱤᱨᱤ ᱯᱩᱨᱩᱥ ᱢᱟᱱᱮ ᱡᱚᱲ ᱡᱚᱯᱚᱲ ᱠᱟᱛᱷᱟ ᱥᱮ, ᱱᱟᱥᱮᱱᱟᱜ ᱠᱤᱱ ᱡᱚᱲᱟᱜᱼᱟ᱾ ᱟᱠᱟᱥ ᱯᱟᱛᱟᱲ ᱯᱷᱚᱨᱚᱠ ᱠᱷᱟᱱ ᱫᱚ ᱠᱟᱹᱴᱤᱡ ᱥᱤᱥᱴᱮᱢ, ᱢᱟᱱᱮ ᱥᱤᱥᱴᱮᱢ ᱵᱤᱨᱩᱫᱷ ᱛᱮ ᱪᱟᱞᱟᱜ ᱠᱟᱱᱟ᱾ ᱤᱱᱠᱟᱹ ᱦᱚᱸ 30%, 40% ᱡᱚᱲ ᱫᱚ ᱴᱷᱤᱠ ᱜᱮᱭᱟ, ᱦᱚᱸ, ᱢᱮᱪᱤᱝ ᱟᱠᱟᱱᱟ ᱠᱤᱱ ᱡᱟᱦᱟᱸ ᱥᱮᱱ ᱛᱮᱜᱮ᱾ ᱦᱟᱭᱤᱴ ᱛᱮᱠᱤᱱ ᱢᱮᱪᱤᱝ ᱮᱱ, ᱠᱤ ᱦᱮᱸᱫᱮ ᱮᱥᱮᱞ ᱛᱮᱠᱤᱱ ᱢᱮᱪᱤᱝ ᱮᱱ, ᱠᱤ ᱵᱚᱭᱚᱥ ᱛᱮᱠᱤᱱ ᱢᱮᱪᱤᱝ ᱮᱱ, ᱡᱟᱦᱟᱸ ᱥᱮᱱ ᱛᱮᱠᱤᱱ ᱢᱮᱪᱤᱝ ᱠᱟᱱᱟ᱾ ᱟᱨ ᱱᱟᱹᱭᱟᱜ ᱵᱚᱭᱚᱥ ᱱᱟᱛᱮ ᱪᱟᱞᱟᱜ ᱠᱟᱱᱟ, ᱱᱟᱹᱭᱟᱜ ᱵᱚᱭᱚᱥ ᱱᱟᱛᱮ, ᱦᱟᱸᱰᱮᱢ ᱡᱚᱲᱮᱫ ᱠᱤᱱᱟ, ᱵᱟᱝ ᱜᱟᱱᱚᱜ ᱠᱟᱱᱟ᱾ ᱢᱤᱫ ᱦᱚᱲ ᱠᱩᱦᱩᱢ ᱩᱥᱩᱞ, ᱢᱤᱫ ᱦᱚᱲ ᱯᱩᱨᱟᱹ ᱦᱩᱰᱤᱧ ᱦᱩᱰᱤᱧ ᱩᱥᱩᱞ, ᱚᱱᱛᱮ ᱛᱮ ᱵᱟᱝ ᱜᱟᱱᱚᱜ ᱠᱟᱱᱟ᱾ ᱢᱤᱫ ᱦᱚᱲ ᱮᱥᱮᱞ ᱢᱟ ᱮᱥᱮᱞ ᱟᱨ ᱢᱤᱫ ᱦᱚᱲ ᱦᱮᱸᱫᱮ ᱢᱟ ᱦᱮᱸᱫᱮ ᱴᱩᱠᱩᱡ ᱞᱮᱠᱟ, ᱚᱱᱛᱮ ᱛᱮᱦᱚᱸ ᱵᱟᱝ ᱜᱟᱱᱚᱜ ᱠᱟᱱᱟ᱾ ᱛᱚ ᱚᱱᱠᱟ ᱢᱟᱠᱚ ᱵᱟᱯᱞᱟᱜ ᱜᱮᱭᱟ, ᱢᱮᱱᱠᱷᱟᱱ ᱟᱫᱚ ᱨᱚᱲ ᱟᱹᱰᱤ ᱜᱟᱱ ᱟᱸᱡᱚᱢ ᱦᱩᱭᱩᱜᱼᱟ, ᱥᱳᱥᱟᱭᱴᱤ ᱨᱮ ᱨᱚᱲ ᱟᱸᱡᱚᱢ ᱦᱩᱭᱩᱜᱼᱟ, ᱟᱨ ᱵᱟᱠᱷᱟᱡ ᱫᱚ ᱪᱟᱞᱟᱜ ᱦᱤᱡᱩᱜ ᱦᱚᱨ ᱨᱮ ᱩᱱᱠᱩ ᱡᱮ ᱠᱚᱢᱮᱱᱴ ᱠᱚ ᱢᱟᱨᱟᱣ ᱠᱚᱲᱟ ᱠᱚ, ᱩᱱᱠᱩ ᱴᱷᱮᱡ ᱠᱷᱚᱡ ᱦᱚᱸ ᱨᱚᱲ ᱟᱸᱡᱚᱢ ᱦᱩᱭᱩᱜᱼᱟ᱾ ᱟᱫᱚ ᱱᱩᱠᱤᱱᱟᱜ ᱠᱮᱥ ᱨᱮᱫᱚ ᱦᱟᱸᱜ ᱟᱠᱚ ᱚᱲᱟᱜ ᱥᱩᱨ ᱠᱚᱨᱮᱱ ᱰᱟᱺᱜᱩᱣᱟᱹ ᱠᱚᱲᱟ ᱠᱚᱫᱚ ᱯᱟᱞᱮ ᱜᱩᱡᱩᱜ ᱥᱟᱱᱟᱭᱮᱫ ᱠᱚᱣᱟ, ᱡᱟᱦᱟᱸᱧ ᱵᱩᱡᱷᱟᱹᱣᱮᱫᱼᱟ᱾ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱰᱟᱺᱜᱩᱣᱟᱹ ᱠᱚᱲᱟ ᱠᱩᱲᱤ ᱠᱚ ᱠᱚᱢᱮᱱᱴ ᱛᱟᱵᱚᱱ ᱯᱮ᱾ ᱰᱟᱺᱜᱩᱣᱟᱹ ᱠᱩᱲᱤ ᱫᱚ ᱱᱚᱣᱟ ᱠᱷᱟᱹᱛᱤᱨ ᱠᱚᱢᱮᱱᱴ ᱯᱮ ᱡᱮ ᱦᱟᱲᱟᱢ ᱡᱟᱶᱟᱭ ᱨᱮ ᱡᱟᱶᱟᱭᱚᱜ ᱫᱚ ᱥᱟᱹᱨᱤ ᱜᱮ ᱟᱯᱮ ᱠᱩᱥᱤ ᱯᱮ ᱵᱩᱡᱷᱟᱹᱣᱟ ᱥᱮ ᱡᱚᱵᱚᱨᱫᱚᱥᱛ ᱠᱚ ᱡᱟᱶᱟᱭ ᱯᱮ ᱠᱷᱟᱹᱛᱤᱨ ᱟᱯᱮ ᱫᱚᱯᱮ ᱡᱟᱶᱟᱭᱚᱜᱼᱟ? ᱤᱧ ᱚᱱᱟ ᱛᱮᱦᱮᱧ ᱫᱷᱟᱹᱵᱤᱡ ᱠᱚᱱᱯᱷᱤᱭᱩᱡᱽ᱾ ᱡᱮ ᱪᱮᱫ ᱪᱟᱹᱠᱨᱤ ᱞᱚᱵ ᱛᱮᱯᱮ ᱡᱟᱶᱟᱭ ᱜᱤᱰᱤᱜ ᱠᱟᱱᱟ? ᱦᱳᱭ, ᱡᱟᱦᱟᱸ ᱞᱮᱠᱟᱱ ᱠᱚᱲᱟ ᱜᱮ, ᱤᱧ ᱫᱚ ᱴᱟᱠᱟ ᱯᱩᱭᱥᱟᱹ ᱥᱟᱞᱟᱜ ᱢᱚᱛᱞᱚᱵ, ᱦᱟᱲᱟᱢ ᱡᱟᱶᱟᱭ ᱦᱚᱪᱚ, ᱱᱳ ᱴᱮᱱᱥᱚᱱ᱾ ᱚᱱᱠᱟ ᱦᱚᱸ ᱵᱟᱝ ᱞᱟᱹᱭᱚᱜᱼᱟ, ᱯᱟᱞᱮ ᱚᱱᱠᱟᱱᱟᱜ ᱯᱷᱤᱞᱤᱝᱥ ᱠᱚ ᱛᱟᱦᱮᱸ ᱠᱚᱜ ᱛᱟᱯᱮᱭᱟ᱾ ᱛᱚ ᱚᱱᱟᱜᱮ ᱠᱚᱢᱮᱱᱴ ᱛᱟᱵᱚᱱ ᱯᱮ, ᱟᱯᱮᱭᱟᱜ ᱢᱚᱱ ᱤᱪᱪᱷᱟᱹ ᱱᱚᱝᱠᱟᱱ ᱠᱚ ᱯᱮ ᱪᱚᱭᱮᱥ ᱠᱚᱣᱟ ᱥᱮ ᱴᱟᱠᱟ ᱯᱩᱭᱥᱟᱹ ᱞᱚᱵᱽ ᱛᱮ, ᱥᱮ ᱵᱟᱝᱟ ᱟᱯᱮᱭᱟᱜ ᱫᱚ ᱢᱚᱱᱮ ᱜᱮ ᱵᱟᱹᱱᱩᱜᱼᱟ, ᱡᱚᱵᱚᱨᱫᱚᱥ ᱠᱚ ᱡᱟᱶᱟᱭ ᱯᱮ᱾ ᱟᱨ ᱰᱟᱺᱜᱩᱣᱟᱹ ᱠᱚᱲᱟ ᱱᱚᱣᱟ ᱠᱚᱢᱮᱱᱴ ᱛᱟᱵᱚᱱ ᱯᱮ, ᱰᱟᱺᱜᱩᱣᱟᱹ ᱠᱚᱲᱟ ᱫᱚ ᱵᱚᱭᱚᱥ ᱛᱟᱦᱮᱱ ᱨᱮᱜᱮ ᱵᱟᱹᱦᱩ ᱫᱚ ᱧᱟᱢ ᱡᱚᱝᱟᱜ ᱢᱮ, ᱛᱚᱵᱮ ᱫᱚ ᱴᱷᱤᱠ ᱴᱷᱟᱠ ᱮᱢ ᱧᱟᱢᱮᱭᱟ ᱟᱨ ᱠᱟᱛᱷᱟ ᱦᱚᱸ ᱢᱮᱥᱟᱜᱼᱟ᱾ ᱵᱚᱭᱚᱥ ᱯᱟᱨᱚᱢᱚᱜᱼᱟ, ᱱᱚᱣᱟ ᱩᱵ ᱠᱚ ᱧᱩᱨᱩᱜᱼᱟ, ᱦᱟᱲᱟᱢ ᱡᱚᱠᱷᱚᱱ ᱠᱚ ᱢᱮᱛᱟᱢᱟ, ᱩᱱ ᱡᱚᱠᱷᱚᱱ ᱡᱮᱛᱮᱢ ᱯᱟᱸᱡᱟ ᱠᱚᱣᱟ, ᱡᱮᱛᱮᱢ ᱯᱟᱸᱡᱟ ᱠᱚᱣᱟ ᱠᱩᱲᱤ, ᱨᱤᱡᱮᱠᱴ ᱪᱮᱛᱟᱱ ᱨᱤᱡᱮᱠᱴ᱾ ᱡᱮᱛᱮ ᱢᱟᱨᱟᱝ ᱮᱢ ᱪᱟᱹᱠᱨᱤ ᱠᱟᱜ ᱨᱮᱦᱚᱸ, ᱟᱫᱚ ᱩᱱ ᱡᱚᱠᱷᱟᱜ ᱫᱚ ᱱᱚᱝᱠᱟ ᱠᱚ ᱞᱟᱹᱭᱟ, "ᱦᱮᱭ, ᱦᱟᱲᱟᱢ ᱥᱟᱞᱟᱜ ᱫᱚ ᱵᱟᱹᱧ ᱡᱟᱶᱟᱭ, ᱩᱱᱤ ᱴᱷᱮᱱ ᱫᱚ ᱵᱟᱹᱧ ᱡᱟᱶᱟᱭᱚᱜᱼᱟ, ᱩᱵ ᱠᱚ ᱵᱟᱹᱱᱩᱜ ᱛᱟᱭᱟ, ᱤᱭᱟᱹᱜ ᱛᱟᱭᱟ, ᱦᱟᱲᱟᱢ ᱪᱟᱵᱟ ᱟᱠᱟᱱᱟᱭ", ᱚᱱᱟ ᱠᱟᱛᱷᱟ ᱟᱸᱡᱚᱢᱚᱜᱼᱟ᱾ ᱟᱨ ᱢᱤᱫᱴᱮᱱ ᱢᱤᱢᱤᱫᱴᱮᱱ ᱱᱚᱝᱠᱟᱱ ᱠᱚ ᱠᱚ ᱛᱟᱦᱮᱱᱟ, ᱠᱚᱢᱯᱨᱚᱢᱟᱭᱤᱡᱽ ᱵᱟᱞᱟ, "ᱦᱚᱸ, ᱴᱷᱤᱠ ᱜᱮᱭᱟ, ᱦᱟᱲᱟᱢ ᱠᱷᱟᱱ ᱪᱤᱠᱟᱹᱭᱮᱱᱟ, ᱠᱚᱲᱟ ᱠᱟᱱ ᱜᱮᱭᱟᱭ ᱛᱚ", ᱚᱱᱠᱟᱱ ᱠᱚ ᱫᱚᱢ ᱧᱟᱢᱟ, ᱠᱚᱢᱯᱨᱚᱢᱟᱭᱤᱡᱽ᱾ ᱟᱫᱚ ᱠᱚᱢᱯᱨᱚᱢᱟᱭᱤᱡᱽ ᱯᱮ ᱠᱩᱥᱤᱭᱟᱜ ᱠᱷᱟᱱ ᱫᱚ ᱦᱟᱲᱟᱢ ᱠᱟᱛᱮ ᱡᱟᱶᱟᱭ ᱯᱮ, ᱟᱨ ᱵᱟᱠᱷᱟᱱ ᱫᱚ ᱵᱚᱭᱚᱥ ᱛᱟᱦᱮᱱ ᱨᱮᱜᱮ, ᱢᱮᱱᱫᱚ 20 ᱠᱷᱚᱡ 30, ᱢᱮᱠᱥᱤᱢᱟᱢ 30 ᱥᱮᱱᱤᱧ ᱪᱟᱞᱟᱜ ᱠᱟᱱᱟ, ᱵᱟᱠᱷᱟᱡ ᱫᱚ ᱚᱱᱟ ᱫᱚ 27 ᱜᱟᱱ ᱫᱷᱟᱹᱵᱤᱡ, 20 ᱠᱷᱚᱡ 27, ᱤᱱᱟᱹ ᱮᱡᱽ ᱨᱮ ᱡᱩᱫᱤ ᱯᱮ ᱵᱟᱯᱞᱟᱜ ᱛᱟᱵᱚᱱᱟ, ᱛᱚᱵᱮ ᱫᱚ ᱴᱷᱤᱠ ᱜᱮ, ᱢᱟᱱᱮ ᱟᱯᱮᱭᱟᱜ ᱟᱱᱰᱟᱨᱥᱴᱮᱱᱰᱤᱝ ᱴᱷᱤᱠ ᱜᱮ ᱛᱟᱦᱮᱸ ᱠᱚᱜᱼᱟ ᱠᱩᱲᱤ᱾ ᱟᱨ ᱵᱟᱝᱠᱷᱟᱱ ᱫᱚ ᱟᱠᱟᱥ ᱯᱟᱛᱟᱞ ᱯᱷᱚᱨᱚᱠᱚᱜᱼᱟ, ᱡᱚᱲ ᱵᱤᱡᱚᱲᱚᱜᱼᱟ᱾ ᱩᱱ ᱡᱚᱠᱷᱟᱜ ᱫᱚ ᱟᱫᱚ ᱟᱯᱮ ᱜᱮ ᱟᱫᱚ ᱠᱟᱛᱷᱟ ᱯᱮ ᱟᱸᱡᱚᱢᱟ, ᱩᱱ ᱡᱚᱠᱷᱟᱜ ᱴᱮᱱᱥᱚᱱ ᱯᱮ ᱵᱩᱡᱷᱟᱹᱣᱟ, ᱚᱱᱟ ᱵᱟᱦᱨᱮ ᱚᱲᱟᱜ ᱴᱮᱱᱥᱚᱱ, ᱦᱟᱸᱰᱮ ᱯᱮ ᱛᱟᱯᱟᱢᱟ ᱚᱲᱟᱜ ᱨᱮ᱾ ᱛᱚ ᱚᱱᱟ ᱫᱚ ᱦᱟᱸᱜ ᱟᱯᱮ ᱧᱮᱞ ᱛᱟᱵᱚᱱ ᱯᱮ᱾ ᱟᱫᱚ ᱱᱚᱣᱟ ᱥᱳᱥᱟᱞ ᱢᱤᱰᱤᱭᱟ ᱨᱤᱧ ᱧᱮᱞ ᱠᱮᱜᱼᱟ, ᱚᱱᱟ ᱠᱷᱟᱹᱛᱤᱨ ᱱᱚᱣᱟ ᱠᱟᱹᱴᱤᱡ ᱵᱷᱤᱰᱤᱭᱳ ᱛᱟᱞᱟᱛᱤᱧ ᱟᱹᱜᱩ ᱠᱮᱜᱼᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾